ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱟᱨ ᱱᱚᱣᱟ ᱠᱚ ᱥᱟᱱᱟᱢᱟᱜ ᱮᱢ ᱟᱫ ᱞᱮᱨᱮ, ᱟᱢ ᱦᱚᱸᱢ ᱟᱫᱚᱜᱼᱟ᱾ ᱢᱤᱫᱴᱟᱝ ᱡᱟᱹᱛᱤᱭᱟᱜ ᱩᱯᱨᱩᱢ ᱥᱮ ᱟᱭᱰᱮᱱᱴᱤᱴᱤ ᱫᱚ ᱪᱮᱫ ᱠᱟᱱᱟ? ᱢᱟᱱᱮ, ᱩᱱᱤ ᱫᱚ ᱚᱠᱟ ᱡᱟᱹᱛᱤ ᱨᱤᱱᱤᱡ ᱠᱟᱱᱟᱭ, ᱩᱱᱤ ᱪᱤᱠᱟᱹᱛᱮᱢ ᱪᱤᱱᱦᱟᱹᱣ ᱫᱟᱲᱮᱭᱟᱭᱟ ᱡᱮ ᱩᱱᱤ ᱫᱚ ᱚᱠᱟ ᱡᱟᱹᱛᱤ ᱨᱤᱱᱤᱡ ᱠᱟᱱᱟᱭ? ᱚᱱᱟ ᱨᱮᱱᱟᱜ ᱛᱮᱞᱟ ᱞᱮᱠᱟᱛᱮ ᱡᱩᱫᱤᱧ ᱢᱮᱱᱟ, ᱩᱱᱤᱭᱟᱜ ᱨᱚᱲ᱾ ᱨᱚᱲ ᱢᱟᱱᱮ ᱜᱮ ᱯᱟᱹᱨᱥᱤ, ᱟᱨ ᱯᱟᱹᱨᱥᱤ ᱢᱟᱱᱮ ᱜᱮ ᱞᱮᱝᱜᱩᱭᱮᱡᱽ᱾ ᱩᱱᱤ ᱢᱟᱹᱱᱢᱤ ᱚᱠᱟ ᱞᱮᱝᱜᱩᱭᱮᱡᱽ ᱛᱮ ᱨᱚᱲ ᱠᱟᱱᱟᱭ, ᱚᱱᱟ ᱡᱩᱫᱤᱢ ᱵᱩᱡᱽ ᱫᱟᱲᱮᱭᱟᱜᱼᱟ, ᱮᱸᱰᱮᱠᱷᱟᱱ ᱜᱮᱢ ᱵᱩᱡᱽ ᱫᱟᱲᱮᱭᱟᱜᱼᱟ ᱩᱱᱤ ᱫᱚ ᱩᱢᱩᱠ ᱡᱟᱹᱛᱤ ᱨᱤᱱᱤᱡ ᱠᱟᱱᱟᱭ᱾ ᱟᱨ ᱱᱚᱣᱟ ᱨᱚᱲ ᱨᱮᱱᱟᱜ ᱚᱞ ᱨᱩᱯ ᱛᱮᱫᱚ ᱦᱩᱭᱩᱜ ᱠᱟᱱᱟ ᱚᱱᱟ ᱯᱟᱹᱨᱥᱤ ᱨᱮᱱᱟᱜ ᱪᱤᱠᱤ ᱥᱮ ᱥᱠᱨᱤᱯᱴ᱾ ᱵᱷᱟᱥᱟ ᱥᱟᱶᱛᱮ ᱥᱠᱨᱤᱯᱴ ᱨᱮᱱᱟᱜ ᱦᱚᱸ ᱟᱹᱰᱤ ᱡᱟᱹᱥᱛᱤ ᱤᱢᱯᱚᱨᱴᱮᱱᱥ ᱢᱮᱱᱟᱜᱼᱟ᱾ ᱱᱚᱣᱟ ᱠᱤᱱ ᱵᱟᱨᱭᱟ ᱢᱩᱫᱽᱨᱮ ᱡᱟᱦᱟᱸᱭ ᱡᱟᱹᱛᱤᱭᱟᱜ ᱵᱟᱨᱭᱟ ᱜᱮ ᱢᱮᱱᱟᱜ ᱛᱟᱭᱟ, ᱩᱱᱤ ᱡᱟᱹᱛᱤ ᱫᱚ ᱯᱷᱩᱞᱯᱷᱤᱞᱢᱮᱱᱴ ᱡᱟᱹᱛᱤ ᱞᱮᱠᱟᱛᱮ ᱞᱮᱠᱷᱟᱜᱼᱟᱭ᱾ ᱱᱚᱝᱠᱟ ᱜᱮ ᱚᱞᱪᱤᱠᱤ ᱞᱤᱯᱤ ᱟᱵᱤᱥᱠᱟᱨ ᱠᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚ ᱥᱟᱱᱛᱟᱲ ᱥᱮ ᱟᱹᱫᱤᱢ ᱠᱷᱮᱨᱣᱟᱞ ᱠᱚᱣᱟᱜ ᱡᱟᱹᱛᱤ ᱥᱟᱶᱛᱟ ᱵᱟᱧᱪᱟᱣ ᱥᱟᱶ ᱥᱟᱶᱛᱮ ᱯᱷᱩᱞᱯᱷᱤᱞᱢᱮᱱᱴ ᱡᱟᱹᱛᱤ ᱞᱮᱠᱟᱛᱮ ᱩᱯᱨᱩᱢᱮ ᱮᱢ ᱟᱠᱟᱫ ᱵᱚᱱᱟᱭ ᱱᱚᱣᱟ ᱫᱷᱟᱹᱨᱛᱤ ᱯᱩᱨᱤ ᱨᱮ᱾ ᱟᱨ ᱛᱮᱦᱮᱧ ᱫᱚ ᱱᱩᱭ ᱵᱚᱸᱜᱟ ᱵᱟᱨᱟᱵᱟᱨᱤ ᱢᱟᱹᱱᱢᱤᱭᱟᱜ 118 ᱟᱱᱟᱝ ᱡᱟᱱᱟᱢ ᱢᱟᱦᱟ᱾ ᱟᱞᱮ ᱚᱞ ᱤᱛᱩᱱ ᱯᱟᱦᱴᱟ ᱥᱮᱫ ᱠᱷᱚᱱ ᱛᱟᱦᱮᱸᱭᱮᱱᱟ ᱜᱩᱨᱩ ᱜᱚᱢᱠᱮᱭᱟᱜ ᱡᱟᱸᱜᱟ ᱡᱟᱯᱟᱜ ᱨᱮ ᱜᱩᱱᱢᱟᱱ ᱜᱚᱰ ᱡᱚᱦᱟᱨ᱾ ᱱᱤᱛᱚᱜ ᱛᱤᱱᱟᱹᱜ ᱨᱟᱹᱥᱠᱟᱹ ᱵᱩᱡᱷᱟᱹᱜᱼᱟ, ᱱᱚᱣᱟ ᱫᱷᱟᱹᱨᱛᱤ ᱯᱩᱨᱤ ᱨᱮ ᱥᱟᱱᱟᱢ ᱡᱟᱹᱛᱤ ᱛᱟᱞᱟᱨᱮ ᱜᱚᱨᱚᱵ ᱠᱟᱛᱮ, ᱠᱚᱲᱟᱢ ᱪᱮᱴᱟᱜ ᱠᱟᱛᱮ ᱵᱚᱱ ᱞᱟᱹᱭ ᱫᱟᱲᱮᱭᱟᱜᱼᱟ, ᱤᱧᱟᱹᱜ ᱯᱟᱹᱨᱥᱤ ᱢᱮᱱᱟᱜᱼᱟ ᱟᱨ ᱚᱱᱟ ᱨᱮᱱᱟᱜ ᱥᱠᱨᱤᱯᱴ ᱦᱚᱸ ᱢᱮᱱᱟᱜᱼᱟ᱾ ᱛᱮᱦᱮᱧᱟᱜ ᱥᱟᱛᱟᱢ ᱨᱮᱫᱚ ᱵᱚᱱ ᱵᱟᱰᱟᱭ ᱡᱚᱝ ᱜᱮ ᱜᱩᱨᱩ ᱜᱚᱢᱠᱮᱭᱟᱜ ᱚᱞᱪᱤᱠᱤ ᱟᱵᱤᱥᱠᱟᱨ ᱨᱮᱱᱟᱜ ᱱᱟᱜᱟᱢ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱚ ᱵᱟᱹᱭᱥᱟᱹᱠᱷ ᱠᱩᱱᱟᱹᱢᱤ, ᱤᱝᱨᱮᱡᱤ 5th May 1905 ᱦᱤᱛ ᱨᱮ ᱢᱚᱭᱩᱨᱵᱷᱚᱸᱡᱽ ᱡᱮᱞᱟ ᱨᱮᱱᱟᱜ ᱰᱟᱸᱰᱵᱳᱥ ᱰᱟᱦᱟᱨᱰᱤ ᱟᱛᱳ ᱨᱮ᱾ ᱠᱩᱱᱟᱹᱢᱤ ᱪᱟᱸᱫᱳᱣᱟᱜ ᱢᱟᱨᱥᱟᱞ ᱛᱟᱹᱠᱤᱡ ᱠᱟᱛᱮ ᱯᱟᱹᱨᱥᱤ ᱥᱤᱧ ᱪᱟᱸᱫᱳᱣᱟᱜ ᱟᱦᱞᱟ ᱫᱚ ᱩᱱ ᱨᱮᱜᱮ ᱛᱟᱨᱥᱮ ᱞᱮᱱᱟ ᱟᱵᱚᱣᱟᱜ ᱠᱷᱮᱨᱣᱟᱞ ᱥᱟᱶᱛᱟ ᱪᱮᱛᱟᱱ ᱨᱮ᱾ ᱟᱯᱟᱛ ᱧᱩᱛᱩᱢ ᱫᱚ ᱱᱚᱱᱫᱚᱞᱟᱞ ᱢᱩᱨᱢᱩ ᱟᱨ ᱮᱸᱜᱟᱛ ᱫᱚ ᱥᱚᱞᱢᱟ ᱢᱩᱨᱢᱩ᱾ ᱡᱟᱱᱟᱢ ᱛᱟᱭᱚᱢ ᱫᱚ ᱜᱩᱨᱩ ᱜᱚᱢᱠᱮᱭᱟᱜ ᱧᱩᱛᱩᱢ ᱪᱩᱱᱩ ᱢᱩᱨᱢᱩ ᱛᱟᱦᱮᱸ ᱠᱟᱱ ᱛᱟᱭᱟ᱾ ᱮᱠᱫᱚᱢ ᱵᱟᱞᱮ ᱩᱛᱟᱹᱨ ᱨᱮ ᱜᱩᱨᱩ ᱜᱚᱢᱠᱮ ᱪᱮᱫᱟᱜ ᱪᱚ ᱫᱚᱢᱮ ᱨᱟᱜᱮᱫ ᱛᱟᱦᱮᱸᱫ ᱮ, ᱛᱷᱤᱨ ᱜᱮ ᱵᱟᱭ ᱛᱷᱤᱨᱚᱜ ᱠᱟᱱ ᱛᱟᱦᱮᱸᱫ᱾ ᱚᱱᱟᱛᱮ ᱟᱡ ᱵᱟᱵᱟ ᱟᱨ ᱟᱡ ᱟᱭᱳ ᱛᱟᱹᱠᱤᱱ ᱴᱮᱱᱥᱮᱱ ᱛᱮᱠᱤᱱ ᱠᱟᱹᱨᱤᱜᱷᱟᱢ ᱪᱟᱵᱟ ᱞᱮᱱᱟ᱾ ᱦᱟᱯᱲᱟᱢ ᱠᱚᱴᱷᱮᱱ ᱟᱸᱡᱚᱢ ᱧᱟᱢᱚᱜᱼᱟ, ᱩᱱ ᱚᱠᱛᱚ ᱡᱟᱦᱟᱸᱭ ᱵᱟᱞᱮ ᱜᱤᱫᱽᱨᱟᱹ ᱫᱚᱢᱮ ᱠᱚ ᱨᱟᱜᱟ, ᱩᱱᱠᱩ ᱜᱤᱫᱽᱨᱟᱹ ᱫᱚ ᱮᱴᱟᱜ ᱡᱟᱦᱟᱸᱭ ᱦᱚᱲ ᱠᱚᱴᱷᱮᱱ ᱟᱹᱠᱷᱨᱤᱧ ᱞᱮᱱᱠᱷᱟᱱ ᱜᱮ ᱨᱟᱜ ᱠᱚ ᱛᱷᱤᱨᱚᱜ ᱛᱟᱠᱚ ᱛᱟᱦᱮᱸᱫ᱾ ᱟᱹᱠᱷᱨᱤᱧ ᱢᱮᱱᱮᱫ ᱫᱚ ᱡᱤᱱᱤᱥ ᱞᱮᱠᱟ ᱴᱟᱠᱟ ᱯᱩᱭᱥᱟᱹ ᱛᱮ ᱠᱤᱨᱤᱧ ᱟᱹᱠᱷᱨᱤᱧ ᱫᱚ ᱵᱟᱝ, ᱠᱷᱟᱹᱞᱤ ᱡᱟᱦᱟᱸᱭ ᱦᱚᱲ ᱴᱷᱮᱱ ᱱᱩᱭ ᱜᱤᱫᱽᱨᱟᱹᱢ ᱟᱹᱠᱷᱨᱤᱧᱮ ᱠᱟᱱᱟ, ᱩᱱᱤ ᱜᱤᱫᱽᱨᱟᱹ ᱩᱱᱤ ᱦᱚᱲ ᱴᱷᱮᱱ ᱤᱫᱤ ᱠᱟᱛᱮ ᱡᱚᱢ ᱧᱩ ᱱᱚᱝᱠᱟ ᱮᱢᱟᱱ ᱠᱚ ᱠᱤᱪᱷᱩ ᱱᱤᱭᱟᱢ ᱛᱟᱦᱮᱸ ᱠᱟᱱᱟ᱾ ᱚᱱᱠᱟ ᱜᱮ ᱥᱮᱢ ᱜᱩᱨᱩ ᱜᱚᱢᱠᱮ ᱨᱮᱱ ᱟᱭᱳᱼᱵᱟᱵᱟ ᱛᱟᱹᱠᱤᱱ ᱦᱚᱸ ᱢᱤᱫ ᱚᱡᱷᱟ ᱴᱷᱮᱱ ᱠᱤᱱ ᱟᱹᱠᱷᱨᱤᱧ ᱞᱮᱫᱮ ᱛᱟᱦᱮᱸᱫ᱾ ᱩᱱ ᱚᱠᱛᱚ ᱩᱱᱤ ᱚᱡᱷᱟ ᱜᱮᱭ ᱞᱟᱹᱭ ᱞᱮᱫ ᱛᱟᱦᱮᱸᱫ, "ᱱᱩᱭ ᱜᱤᱫᱽᱨᱟᱹᱣᱟᱜ ᱧᱩᱛᱩᱢ ᱨᱮ ᱯᱨᱚᱵᱞᱮᱢ ᱢᱮᱱᱟᱜᱼᱟ, ᱞᱚᱜᱚᱱ ᱜᱮ ᱱᱩᱭ ᱜᱤᱫᱽᱨᱟᱹᱣᱟᱜ ᱧᱩᱛᱩᱢ ᱪᱮᱧᱡᱽ ᱛᱟᱭ ᱯᱮ᱾" ᱚᱱᱟᱛᱮ ᱜᱩᱨᱩ ᱜᱚᱢᱠᱮ ᱨᱮᱱ ᱯᱮᱨᱮᱱᱴᱥ ᱚᱡᱷᱟ ᱴᱷᱮᱱ ᱤᱱᱥᱯᱟᱭᱟᱨ ᱠᱟᱛᱮ ᱩᱱᱤ ᱚᱡᱷᱟᱣᱟᱜ ᱧᱩᱛᱩᱢ ᱛᱮᱠᱤᱱ ᱧᱩᱛᱩᱢ ᱠᱮᱫᱮᱭᱟ᱾ ᱩᱱᱤ ᱚᱡᱷᱟᱣᱟᱜ ᱧᱩᱛᱩᱢ ᱛᱟᱭ ᱫᱚ ᱛᱟᱦᱮᱸ ᱠᱟᱱᱟ ᱨᱚᱜᱷᱩᱱᱟᱛᱷ᱾ ᱟᱨ ᱩᱱ ᱠᱷᱚᱱ ᱜᱮ ᱜᱩᱨᱩ ᱜᱚᱢᱠᱮᱭᱟᱜ ᱧᱩᱛᱩᱢ ᱫᱚ ᱪᱩᱱᱩ ᱢᱩᱨᱢᱩ ᱠᱷᱚᱱ ᱨᱚᱜᱷᱩᱱᱟᱛᱷ ᱢᱩᱨᱢᱩ ᱦᱩᱭᱮᱱ ᱛᱟᱭᱟ᱾ ᱦᱟᱨᱟ ᱵᱩᱨᱩ ᱠᱟᱛᱮ 1912 ᱦᱤᱛ ᱨᱮ ᱜᱟᱢᱵᱷᱟᱨᱤᱭᱟᱹ ᱭᱩᱯᱤ ᱩᱲᱤᱭᱟᱹ ᱢᱤᱰᱤᱭᱟᱢ ᱥᱠᱩᱞ ᱨᱮ ᱮᱰᱢᱤᱥᱚᱱ ᱞᱮᱫᱮ ᱛᱟᱦᱮᱸᱫ ᱠᱚ᱾ ᱠᱞᱟᱥ ᱨᱮ ᱯᱳᱭᱞᱳ ᱫᱤᱱ ᱦᱤᱞᱳᱜ ᱜᱮ ᱢᱤᱫᱴᱟᱝ ᱡᱤᱱᱤᱥ ᱧᱮᱞ ᱠᱟᱛᱮ ᱨᱚᱜᱷᱩᱱᱟᱛᱷ ᱢᱩᱨᱢᱩ ᱫᱚᱭ ᱠᱚᱱᱯᱷᱤᱭᱩᱡᱽ ᱞᱮᱱᱟ᱾ ᱚᱱᱟ ᱫᱚ ᱦᱩᱭᱩᱜ ᱠᱟᱱᱟ, ᱚᱲᱟᱜ ᱨᱮᱢᱟ ᱢᱤᱫ ᱞᱮᱠᱟ ᱵᱚᱱ ᱨᱚᱲ ᱠᱟᱱᱟ, ᱤᱠᱷᱟᱹᱱ ᱥᱠᱩᱞ ᱨᱮᱫᱚ ᱢᱟᱪᱮᱫ ᱜᱚᱢᱠᱮ ᱠᱚ ᱪᱮᱫᱟᱜ ᱮᱴᱟᱜ ᱞᱮᱝᱜᱩᱭᱮᱡᱽ ᱛᱮ, ᱢᱮᱱᱮᱫ ᱫᱚ ᱩᱲᱤᱭᱟ ᱛᱮᱠᱚ ᱨᱚᱲ ᱠᱟᱱᱟ? ᱟᱨ ᱢᱤᱫ ᱫᱤᱱ ᱫᱚ ᱜᱩᱨᱩ ᱜᱚᱢᱠᱮ ᱟᱡ ᱵᱟᱵᱟᱭ ᱢᱮᱛᱟ ᱫᱮᱭᱟ ᱟᱨ ᱥᱠᱩᱞ ᱵᱟᱝ ᱪᱟᱞᱟᱣ ᱨᱮᱱᱟᱜ ᱮ ᱚᱡᱽ ᱵᱟᱲᱟ ᱠᱮᱜᱼᱟ᱾ ᱟᱡ ᱵᱟᱵᱟ ᱜᱤᱫᱽᱨᱟᱹᱣᱟᱜ ᱯᱨᱚᱵᱞᱮᱢ ᱵᱩᱡᱽ ᱵᱟᱲᱟ ᱠᱟᱛᱮ ᱫᱩᱞᱟᱹᱲ ᱥᱟᱺᱦᱤᱡ ᱮ ᱢᱮᱛᱟ ᱫᱮᱭᱟᱭ, "ᱵᱟᱹᱵᱩ, ᱫᱤᱱᱟᱹᱢ ᱥᱠᱩᱞᱮᱢ ᱥᱮᱱ ᱞᱮᱱᱠᱷᱟᱱ ᱵᱟᱹᱭ ᱵᱟᱹᱭ ᱛᱮᱢ ᱵᱩᱡᱽ ᱧᱟᱢ ᱫᱟᱲᱮᱭᱟᱜᱼᱟ᱾" ᱱᱩᱱᱟᱹᱜ ᱟᱱᱟᱴ ᱮᱴᱠᱮᱴᱚᱬᱮ ᱛᱟᱞᱟ ᱛᱮᱦᱚᱸ ᱜᱩᱨᱩ ᱜᱚᱢᱠᱮ ᱚᱱᱟ ᱥᱠᱩᱞ ᱠᱷᱚᱱ ᱯᱟᱲᱦᱟᱣ ᱮ ᱠᱚᱢᱯᱞᱤᱴ ᱞᱮᱫᱼᱟ᱾ ᱤᱱᱟᱹ ᱠᱚ ᱛᱟᱭᱚᱢ 1914 ᱦᱤᱛ ᱨᱮ ᱵᱚᱦᱚᱲᱫᱟ ᱥᱠᱩᱞ ᱨᱮ ᱮᱰᱢᱤᱥᱚᱱ ᱞᱮᱱᱟᱭ ᱟᱨ ᱚᱱᱟ ᱥᱠᱩᱞ ᱨᱮᱜᱮ ᱟᱡ ᱢᱟᱢᱚ ᱥᱟᱣᱱᱟ ᱦᱚᱸᱭ ᱚᱞᱚᱜ ᱠᱟᱱ ᱛᱟᱦᱮᱸᱫ, ᱩᱱᱤ ᱥᱟᱶ ᱦᱚᱸᱭ ᱧᱟᱯᱟᱢ ᱮᱱᱟ᱾ ᱱᱚᱣᱟ ᱵᱚᱦᱚᱲᱫᱟ ᱥᱠᱩᱞ ᱨᱮᱜᱮ ᱚᱞᱚᱜ ᱴᱟᱭᱤᱢ ᱠᱷᱚᱱ ᱜᱮ ᱨᱚᱜᱷᱩᱱᱟᱛᱷ ᱢᱩᱨᱢᱩᱣᱟᱜ ᱢᱚᱱᱮ ᱨᱮ ᱡᱟᱹᱛᱤ ᱥᱟᱶᱛᱟ ᱨᱮᱱᱟᱜ ᱤᱛᱟᱹ ᱚᱢᱚᱱ ᱞᱮᱱᱟ᱾ ᱚᱱᱟ ᱠᱷᱟᱹᱛᱤᱨ ᱠᱞᱟᱥ ᱠᱚ ᱦᱩᱭ ᱛᱟᱭᱚᱢ ᱨᱚᱜᱷᱩᱱᱟᱛᱷ ᱟᱨ ᱥᱟᱣᱱᱟ ᱛᱟᱹᱠᱤᱱ ᱫᱚ ᱡᱟᱹᱛᱤ ᱥᱟᱶᱛᱟ ᱟᱨ ᱫᱷᱚᱨᱚᱢ ᱠᱟᱛᱷᱟ ᱠᱚᱠᱤᱱ ᱰᱤᱥᱠᱟᱥ ᱵᱟᱲᱟᱭ ᱛᱟᱦᱮᱸᱫ᱾ ᱚᱱᱟ ᱛᱟᱭᱚᱢ 1924 ᱦᱤᱛ ᱨᱮ ᱢᱮᱴᱨᱤᱠ ᱯᱟᱲᱦᱟᱜ ᱞᱟᱹᱜᱤᱫ ᱵᱟᱹᱨᱯᱟᱫᱟ ᱨᱮᱱᱟᱜ ᱢᱤᱫ ᱥᱠᱩᱞ ᱨᱮ ᱮᱰᱢᱤᱥᱚᱱ ᱮ ᱦᱟᱛᱟᱣ ᱠᱮᱜᱼᱟ᱾ ᱚᱸᱰᱮ ᱚᱞᱚᱜ ᱚᱠᱛᱚ ᱯᱷᱨᱤ ᱴᱟᱭᱤᱢ ᱨᱮ ᱮᱥᱠᱟᱨ ᱜᱮ ᱫᱩᱲᱩᱵ ᱠᱟᱛᱮ ᱪᱮᱫ ᱠᱚᱪᱚᱭ ᱩᱭᱦᱟᱹᱨ ᱵᱟᱲᱟᱭ ᱛᱟᱦᱮᱸᱫ ᱟᱨ ᱠᱟᱰᱮᱡ ᱛᱮ ᱚᱛ ᱠᱚᱨᱮ ᱮ ᱚᱞ ᱵᱟᱲᱟᱭ ᱛᱟᱦᱮᱸᱫ᱾ ᱢᱮᱴᱨᱤᱠ ᱦᱩᱭ ᱥᱟᱹᱛ ᱛᱟᱭᱚᱢ ᱵᱟᱹᱨᱯᱟᱫᱟ ᱨᱮᱜᱮ ᱮᱯᱨᱮᱱᱴᱤᱥ ᱴᱨᱮᱱᱤᱝ ᱮ ᱠᱚᱨᱟᱣ ᱞᱮᱜᱼᱟ᱾ ᱩᱱ ᱚᱠᱛᱚ ᱜᱮ ᱜᱩᱨᱩ ᱜᱚᱢᱠᱮ ᱫᱚ ᱚᱞᱪᱤᱠᱤ ᱦᱚᱸᱭ ᱵᱮᱱᱟᱣ ᱥᱟᱹᱛ ᱞᱮᱫ ᱛᱟᱦᱮᱸᱫ᱾ ᱚᱱᱟᱛᱮ 1925 ᱦᱤᱛ ᱨᱮ ᱫᱤᱥᱚᱢ ᱦᱚᱲ ᱥᱟᱢᱟᱝ ᱨᱮ ᱚᱞᱪᱤᱠᱤ ᱩᱫᱩᱜ ᱥᱚᱫᱚᱨ ᱠᱮᱜᱼᱟᱭ᱾ ᱩᱱ ᱚᱠᱛᱚ ᱜᱮ ᱨᱚᱜᱷᱩᱱᱟᱛᱷ ᱢᱩᱨᱢᱩ ᱫᱚ ᱟᱡ ᱢᱟᱢᱚᱭ ᱥᱟᱣᱱᱟᱭ ᱢᱮᱛᱟᱫᱮ ᱛᱟᱦᱮᱸᱫ, ᱚᱞᱪᱤᱠᱤ ᱨᱮᱱᱟᱜ ᱡᱷᱚᱛᱚ ᱚᱠᱠᱷᱚᱨ ᱜᱮ ᱫᱷᱟᱹᱨᱛᱤ ᱨᱮᱱᱟᱜ ᱢᱮᱱᱟᱜ ᱟᱠᱟᱱ ᱚᱵᱡᱮᱠᱴ ᱠᱷᱚᱱ ᱤᱱᱥᱯᱟᱭᱟᱨ ᱠᱟᱛᱮ ᱤᱧ ᱵᱮᱱᱟᱣ ᱟᱠᱟᱫᱟ᱾ ᱚᱱᱟᱛᱮ ᱚᱞᱪᱤᱠᱤ ᱨᱮᱱᱟᱜ ᱢᱤᱢᱤᱫᱴᱟᱝ ᱞᱮᱴᱟᱨ ᱫᱷᱟᱹᱨᱛᱤ ᱨᱮᱱᱟᱜ ᱡᱟᱦᱟᱱᱟᱜ ᱵᱟᱝ ᱡᱟᱦᱟᱱᱟᱜ ᱚᱵᱡᱮᱠᱴ ᱟᱨ ᱵᱟᱝᱠᱷᱟᱱ ᱢᱟᱹᱱᱢᱤᱭᱟᱜ ᱮᱠᱴᱤᱵᱷᱤᱴᱤ ᱯᱷᱤᱞᱤᱝ ᱥᱟᱶ ᱢᱮᱥᱟ ᱜᱮᱭᱟ᱾ ᱡᱮᱞᱮᱠᱟ ᱚᱝ ᱫᱚ ᱢᱟᱹᱱᱢᱤᱭᱟᱜ ᱵᱟᱨᱭᱟ ᱞᱩᱴᱤ ᱛᱟᱞᱟ ᱠᱷᱚᱱ ᱦᱚᱭ ᱩᱰᱩᱠᱚᱜ ᱠᱟᱱᱟ, ᱚᱱᱟ ᱧᱮᱞ ᱠᱟᱛᱮ ᱤᱱᱥᱯᱟᱭᱟᱨ ᱠᱟᱛᱮ ᱮ ᱵᱮᱱᱟᱣ ᱠᱟᱫᱟ᱾ ᱚᱱᱠᱟᱜᱮ ᱚᱞᱪᱤᱠᱤ ᱨᱮᱱᱟᱜ ᱟᱨᱦᱚᱸ ᱮᱴᱟᱜ ᱞᱮᱴᱟᱨ ᱠᱚ ᱡᱟᱦᱟᱱᱟᱜ ᱵᱟᱝ ᱡᱟᱦᱟᱱᱟᱜ ᱥᱟᱶ ᱢᱤᱞ ᱢᱮᱱᱟᱜᱼᱟ᱾ ᱩᱱ ᱚᱠᱛᱚ ᱫᱚ ᱵᱷᱟᱨᱚᱛ ᱫᱤᱥᱚᱢ ᱨᱮ ᱤᱝᱨᱮᱡᱽ ᱟᱨ ᱨᱟᱡᱟ ᱢᱚᱦᱟᱨᱟᱡᱟ ᱠᱚᱣᱟᱜ ᱨᱟᱡᱽᱯᱟᱴ ᱪᱟᱞᱟᱜ ᱠᱟᱱ ᱛᱟᱦᱮᱸᱫ᱾ ᱚᱱᱟᱛᱮ ᱢᱚᱭᱩᱨᱵᱷᱚᱸᱡᱽ ᱨᱤᱱᱤᱡ ᱢᱚᱦᱟᱨᱟᱡᱟ ᱴᱷᱮᱱ ᱜᱩᱨᱩ ᱜᱚᱢᱠᱮᱭᱟᱜ ᱚᱞᱪᱤᱠᱤ ᱟᱵᱤᱥᱠᱟᱨ ᱨᱮᱱᱟᱜ ᱥᱟᱱᱟᱢ ᱞᱮᱠᱟᱱ ᱠᱷᱚᱵᱚᱨ ᱥᱮᱴᱮᱨ ᱮᱱᱟ᱾ ᱚᱱᱟ ᱠᱷᱟᱹᱛᱤᱨ ᱢᱚᱦᱟᱨᱟᱡᱟ ᱟᱭᱤᱡ ᱫᱮᱣᱟᱱ ᱟᱨ ᱯᱤ ᱠᱮ ᱥᱮᱱ ᱧᱩᱛᱩᱢᱟᱱ ᱦᱚᱲ ᱠᱤᱱ ᱜᱩᱨᱩ ᱜᱚᱢᱠᱮᱭᱟᱜ ᱠᱟᱹᱢᱤ ᱦᱚᱨᱟ ᱧᱮᱞ ᱞᱟᱹᱜᱤᱫ ᱮ ᱠᱳᱞ ᱠᱮᱫ ᱠᱤᱱᱟ᱾ ᱱᱩᱠᱤᱱ ᱦᱚᱸ ᱦᱮᱡ ᱥᱮᱴᱮᱨ ᱠᱟᱛᱮ ᱜᱩᱨᱩ ᱜᱚᱢᱠᱮᱭᱟᱜ ᱠᱟᱹᱢᱤ ᱦᱚᱨᱟ ᱧᱮᱞ ᱠᱟᱛᱮ ᱫᱚᱢᱮ ᱠᱤᱱ ᱠᱩᱥᱤᱭᱮᱱᱟ᱾ ᱱᱚᱣᱟ ᱛᱟᱭᱚᱢ ᱢᱤᱫ ᱫᱷᱟᱣ ᱜᱩᱨᱩ ᱜᱚᱢᱠᱮ ᱠᱚ ᱦᱚᱦᱚ ᱟᱫᱮᱭᱟ ᱨᱟᱡᱽ ᱫᱚᱨᱵᱟᱨ ᱨᱮ᱾ ᱚᱸᱰᱮ ᱥᱮᱱ ᱠᱟᱛᱮ ᱨᱟᱡᱟᱭ ᱠᱩᱞᱤ ᱞᱮᱫᱮ ᱛᱟᱦᱮᱸᱫ, "ᱚᱞᱪᱤᱠᱤ ᱪᱮᱫᱟᱜ ᱮᱢ ᱵᱮᱱᱟᱣ ᱟᱠᱟᱫᱟ? ᱟᱯᱮᱭᱟᱜ ᱥᱟᱱᱛᱟᱲ ᱠᱟᱛᱷᱟ ᱠᱚ ᱠᱤ ᱳᱰᱤᱭᱟ, ᱫᱮᱵᱽᱱᱟᱜᱚᱨᱤ, ᱤᱝᱞᱤᱥ ᱮᱢᱟᱱ ᱦᱚᱨᱚᱯ ᱠᱚᱛᱮ ᱠᱤ ᱵᱟᱝ ᱚᱞ ᱜᱟᱱᱚᱜ ᱛᱮ?" ᱩᱱᱨᱮ ᱜᱩᱨᱩ ᱜᱚᱢᱠᱮ ᱨᱟᱡᱟᱭ ᱢᱮᱛᱟᱫᱮ ᱛᱟᱦᱮᱸᱫ, "ᱥᱟᱱᱛᱟᱲᱤ ᱨᱮᱱᱟᱜ ᱚᱱᱠᱟ ᱟᱭᱢᱟ ᱣᱟᱨᱰ ᱢᱮᱱᱟᱜᱼᱟ, ᱚᱱᱟ ᱠᱚᱫᱚ ᱚᱠᱟ ᱪᱤᱠᱤ ᱛᱮᱦᱚᱸ ᱚᱞ ᱯᱚᱥᱤᱵᱮᱞ ᱵᱟᱝ ᱠᱟᱱᱟ᱾" ᱫᱟᱹᱭᱠᱟᱹ ᱞᱮᱠᱟᱛᱮᱭ ᱢᱮᱛᱟᱫᱮ ᱛᱟᱦᱮᱸᱫ, ᱛᱟᱹᱨᱩᱵ, ᱩᱫ, ᱧᱩᱲᱩᱡ᱾ ᱱᱚᱣᱟ ᱠᱚ ᱟᱸᱡᱚᱢ ᱵᱟᱲᱟ ᱠᱟᱛᱮ ᱨᱟᱡᱟᱭ ᱞᱟᱹᱭ ᱠᱮᱜᱼᱟ, "ᱡᱟᱦᱟᱱᱟᱜ ᱜᱮᱯᱮ ᱪᱤᱠᱟᱹᱭ, ᱤᱠᱷᱟᱹᱱ ᱢᱚᱭᱩᱨᱵᱷᱚᱸᱡᱽ ᱨᱮᱱᱟᱜ ᱧᱩᱛᱩᱢ ᱫᱚ ᱟᱞᱚᱯᱮ ᱵᱟᱹᱲᱤᱡᱟ᱾" ᱤᱱᱟᱹ ᱛᱟᱭᱚᱢ 1938 ᱦᱤᱛ ᱨᱮ ᱵᱟᱹᱨᱯᱟᱫᱟ ᱨᱮᱱᱟᱜ ᱩᱫᱟᱹᱞᱟ ᱨᱮ ᱜᱩᱨᱩ ᱜᱚᱢᱠᱮ ᱥᱟᱣᱱᱟ ᱟᱨ ᱥᱩᱱᱟᱹᱨᱟᱢ ᱢᱮᱥᱟ ᱠᱟᱛᱮ ᱚᱞᱪᱤᱠᱤ ᱯᱨᱤᱱᱴᱤᱝ ᱢᱮᱥᱤᱱ ᱠᱚ ᱩᱫᱩᱜ ᱥᱚᱫᱚᱨ ᱞᱮᱫᱼᱟ᱾ ᱜᱩᱨᱩ ᱜᱚᱢᱠᱮᱭᱟᱜ ᱯᱟᱹᱭᱞᱟᱹ ᱩᱛᱟᱹᱨ ᱜᱟᱭᱟᱱ ᱯᱩᱛᱷᱤ ᱫᱚ ᱦᱩᱭᱩᱜ ᱠᱟᱱᱟ ᱵᱤᱫᱩ ᱪᱟᱸᱫᱟᱱ᱾ ᱱᱚᱣᱟ ᱨᱮᱫᱚ ᱢᱤᱫ ᱵᱚᱸᱜᱟ ᱫᱟᱲᱮ ᱦᱚᱸ ᱛᱟᱦᱮᱸ ᱠᱟᱱᱟ᱾ ᱟᱨ ᱱᱚᱣᱟ ᱜᱟᱭᱟᱱ ᱯᱚᱛᱚᱵ ᱫᱚ 1942 ᱦᱤᱛ ᱨᱮ ᱰᱟᱦᱟᱨᱰᱤ ᱰᱟᱸᱰᱵᱳᱥ, ᱢᱮᱱᱮᱫ ᱫᱚ ᱜᱩᱨᱩ ᱜᱚᱢᱠᱮ ᱛᱟᱹᱠᱤᱱᱟᱜ ᱡᱟᱱᱟᱢ ᱟᱛᱳ ᱨᱮᱜᱮ ᱯᱟᱹᱭᱞᱟᱹ ᱩᱫᱩᱜ ᱥᱚᱫᱚᱨ ᱞᱮᱱᱟ᱾ ᱨᱚᱜᱷᱩᱱᱟᱛᱷ ᱢᱩᱨᱢᱩ ᱟᱡ ᱵᱟᱵᱟ ᱚᱡᱟ ᱠᱚᱴᱷᱮᱱᱮ ᱟᱸᱡᱚᱢ ᱞᱮᱫᱼᱟ ᱡᱮ ᱨᱚᱜᱷᱩᱱᱟᱛᱷ ᱢᱩᱨᱢᱩ ᱫᱚ ᱠᱟᱹᱯᱤ ᱵᱚᱸᱜᱟ ᱵᱩᱨᱩᱣᱟᱜ ᱛᱷᱩᱢ ᱛᱮᱜᱮ ᱩᱯᱮᱞ ᱟᱠᱟᱱᱟᱭ᱾ ᱚᱱᱟᱛᱮ ᱚᱞᱚᱜ ᱴᱟᱭᱤᱢ ᱚᱠᱚᱭ ᱪᱚᱭ ᱞᱟᱹᱭᱟᱭ ᱛᱟᱦᱮᱸᱫ ᱮ ᱟᱹᱭᱠᱟᱹᱣ ᱛᱟᱦᱮᱸᱫ᱾ ᱟᱨᱦᱚᱸ ᱵᱟᱰᱟᱭ ᱧᱟᱢᱚᱜᱼᱟ, ᱜᱩᱨᱩ ᱜᱚᱢᱠᱮ ᱫᱚ ᱢᱮᱠᱥᱤᱢᱟᱢ ᱴᱟᱭᱤᱢ ᱱᱚᱣᱟ ᱠᱟᱹᱯᱤ ᱵᱩᱨᱩ ᱨᱮᱜᱮᱭ ᱛᱟᱦᱮᱱ ᱛᱟᱦᱮᱸᱫ᱾ ᱱᱤᱭᱟᱹ ᱠᱚ ᱵᱮᱜᱚᱨ ᱦᱚᱸ ᱵᱟᱨᱤᱯᱟᱫᱟ ᱴᱮᱠᱱᱤᱠᱮᱞ ᱤᱱᱥᱴᱤᱴᱤᱭᱩᱴ ᱨᱮᱱ ᱢᱟᱪᱮᱫ ᱞᱮᱠᱟᱛᱮᱭ ᱛᱟᱦᱮᱸ ᱠᱟᱱᱟ᱾ ᱟᱨ 1933 ᱦᱤᱛ ᱨᱮ ᱵᱟᱫᱟᱢᱛᱟᱲᱤᱭᱟ ᱯᱨᱟᱭᱢᱟᱨᱤ ᱥᱠᱩᱞ ᱨᱮ ᱢᱟᱪᱮᱫ ᱞᱮᱠᱟᱛᱮᱭ ᱠᱟᱹᱢᱤ ᱠᱟᱱ ᱛᱟᱦᱮᱸᱫ᱾ ᱜᱩᱨᱩ ᱜᱚᱢᱠᱮᱭᱟᱜ ᱛᱤ ᱛᱮ ᱚᱞ ᱠᱟᱛᱮ ᱯᱨᱤᱱᱴ ᱟᱠᱟᱱ ᱯᱚᱯᱩᱞᱟᱨ ᱯᱚᱛᱚᱵ ᱠᱚᱫᱚ ᱦᱩᱭᱩᱜ ᱠᱟᱱᱟ ᱚᱞ ᱪᱮᱢᱮᱫ, ᱮᱞᱠᱷᱟ, ᱞᱟᱠᱪᱟᱨ ᱥᱮᱨᱮᱧ, ᱦᱤᱛᱟᱹᱞ, ᱵᱤᱫᱩ ᱪᱟᱸᱫᱟᱱ, ᱫᱟᱲᱮᱜᱮ ᱫᱷᱚᱱ᱾ ᱢᱚᱭᱩᱨᱵᱷᱚᱸᱡᱽ ᱟᱹᱫᱤᱵᱟᱹᱥᱤ ᱢᱚᱦᱟᱥᱚᱵᱷᱟ ᱠᱷᱚᱱ ᱨᱚᱜᱷᱩᱱᱟᱛᱷ ᱢᱩᱨᱢᱩ ᱫᱚ ᱜᱩᱨᱩ ᱜᱚᱢᱠᱮ ᱩᱯᱟᱫᱷᱤ ᱧᱟᱢ ᱞᱮᱫᱟᱭ᱾ ᱯᱟᱴᱱᱟ ᱡᱮᱜᱮᱛ ᱵᱤᱨᱫᱟᱹᱜᱟᱲ ᱯᱟᱦᱴᱟ ᱠᱷᱚᱱ Doctor in Literature and Santali Literature ᱩᱯᱟᱫᱷᱤ ᱠᱚ ᱪᱟᱞ ᱟᱫᱮ ᱛᱟᱦᱮᱸᱫ᱾ ᱢᱟᱱᱚᱛᱟᱱ ᱡᱚᱭᱯᱟᱞ ᱥᱤᱝ, ᱨᱚᱧᱡᱤᱛ ᱥᱤᱝ ᱟᱨ ᱢᱟᱨᱴᱤᱱ ᱳᱨᱟᱝ ᱡᱚᱛᱚ ᱠᱚ ᱢᱮᱥᱟ ᱠᱟᱛᱮ ᱚᱞ ᱜᱩᱨᱩ ᱢᱮᱱᱛᱮ ᱢᱟᱹᱱ ᱠᱚ ᱮᱢᱟᱫᱮ ᱛᱟᱦᱮᱸᱫ᱾ 1978 ᱦᱤᱛ ᱨᱮ ᱳᱰᱤᱥᱟ ᱥᱚᱨᱠᱟᱨ ᱟᱨ 1979 ᱦᱤᱛ ᱨᱮ ᱵᱮᱝᱜᱚᱞ ᱥᱚᱨᱠᱟᱨ ᱚᱞᱪᱤᱠᱤ ᱡᱟᱱᱟᱢ ᱫᱟᱛᱟ ᱞᱮᱠᱟᱛᱮ ᱢᱟᱹᱱ ᱠᱚ ᱪᱟᱞ ᱟᱫᱮ ᱛᱟᱦᱮᱸᱫ᱾ ᱚᱞᱪᱤᱠᱤ ᱯᱟᱥᱱᱟᱣ ᱟᱨ ᱥᱟᱱᱛᱟᱲ ᱥᱟᱶᱛᱟ ᱡᱤᱭᱟᱹᱲ ᱫᱚᱦᱚᱭ ᱞᱟᱹᱜᱤᱫ ᱛᱮ 1964 ᱦᱤᱛ ᱨᱮ ᱜᱩᱨᱩ ᱜᱚᱢᱠᱮ ᱟᱥᱮᱠᱟᱭ ᱵᱮᱨᱮᱫ ᱨᱟᱠᱟᱵ ᱞᱮᱫᱼᱟ᱾ ᱢᱤᱫ ᱠᱟᱛᱷᱟ ᱛᱮ ᱡᱩᱫᱤᱧ ᱞᱟᱹᱭᱟ, ᱜᱩᱨᱩ ᱜᱚᱢᱠᱮ ᱠᱷᱟᱹᱛᱤᱨ ᱜᱮ ᱟᱵᱚ ᱠᱷᱮᱨᱣᱟᱞ ᱡᱟᱹᱛᱤ ᱨᱮᱱ ᱦᱚᱲ ᱠᱚ ᱪᱤᱱᱦᱟᱹᱣ ᱥᱟᱶᱛᱮ ᱨᱮᱥᱯᱮᱠᱴ ᱠᱚ ᱮᱢᱟ ᱵᱚᱱᱟ᱾ ᱚᱱᱟᱛᱤᱧ ᱢᱮᱱᱟ, ᱚᱞᱪᱤᱠᱤ ᱥᱮᱬᱟᱭ ᱛᱟᱵᱚᱱ ᱯᱮ, ᱡᱟᱹᱛᱤ ᱥᱟᱶᱛᱟ ᱵᱟᱧᱪᱟᱣ ᱫᱚᱦᱚᱭ ᱛᱟᱵᱚᱱ ᱯᱮ᱾ ᱪᱮᱫᱟᱜ ᱥᱮ ᱚᱞᱪᱤᱠᱤ ᱜᱮ ᱟᱵᱚ ᱥᱟᱱᱛᱟᱲ ᱡᱟᱹᱛᱤ ᱠᱚᱣᱟᱜ ᱢᱮᱫ ᱠᱟᱱᱟ ᱟᱨ ᱱᱚᱣᱟ ᱢᱮᱫ ᱛᱮᱜᱮ ᱟᱹᱰᱤ ᱥᱟᱺᱜᱤᱧ ᱵᱚᱱ ᱧᱮᱞ ᱧᱟᱢ ᱫᱟᱲᱮᱭᱟᱜᱼᱟ᱾